ᱥᱟᱹᱜᱩᱱ ᱡᱚᱦᱟᱨ ᱥᱟᱱᱟᱢ ᱠᱚ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱞᱟᱦᱟ ᱞᱟᱦᱟ ᱜᱮ ᱮᱦᱚᱵ ᱟᱠᱟᱱᱟ, ᱟᱨ ᱞᱟᱦᱟᱛᱮ ᱢᱤᱫ ᱫᱷᱟᱣ ᱫᱚ ᱦᱩᱭᱮᱱᱟ ᱛᱤᱞᱠᱟᱹ ᱦᱩᱞ ᱞᱤᱰᱟᱨᱥ ᱨᱮᱱᱟᱜ ᱴᱨᱮᱱᱤᱝ ᱯᱨᱳᱜᱨᱟᱢ 2021 ᱨᱮ᱾ ᱟᱨ ᱣᱟᱥᱛᱚᱵᱤᱠ ᱨᱩᱯ ᱨᱮᱵᱚᱱ ᱧᱮᱞᱟ, ᱱᱤᱛᱚᱜ ᱡᱟᱦᱟᱸ ᱠᱳᱨᱳᱱᱟ ᱠᱟᱞ ᱠᱟᱱᱟ, ᱚᱱᱟ ᱠᱟᱨᱚᱱ ᱛᱮ ᱪᱤᱠᱟᱹᱜ ᱠᱟᱱᱟ ᱠᱤ ᱚᱯᱷᱞᱟᱭᱤᱱ ᱡᱟᱦᱟᱸ ᱣᱟᱥᱛᱚᱵᱤᱠ ᱨᱩᱯ ᱛᱮ ᱦᱩᱭᱩᱜ ᱫᱚᱨᱠᱟᱨ ᱛᱟᱦᱮᱸ ᱚᱯᱷᱞᱟᱭᱤᱱ ᱯᱨᱳᱜᱨᱟᱢ, ᱱᱚᱣᱟ ᱚᱯᱷᱞᱟᱭᱤᱱ ᱯᱨᱳᱜᱨᱟᱢ ᱫᱚ ᱵᱟᱝ ᱦᱩᱭ ᱫᱟᱲᱮᱭᱟᱫᱟ᱾ ᱟᱫᱚ ᱚᱱᱟᱜᱮ ᱛᱤᱞᱠᱟᱹ ᱦᱩᱞ ᱞᱤᱰᱟᱨᱥ ᱨᱤᱱ ᱯᱩᱨᱟᱹ ᱴᱤᱢ ᱢᱮᱢᱵᱟᱨᱥ ᱠᱚ ᱡᱮᱛᱮ ᱜᱟᱞᱢᱟᱨᱟᱣ ᱦᱩᱭᱱᱟ, ᱮᱵᱚᱝ ᱥᱚᱢᱟᱡᱽ ᱨᱤᱱ, ᱥᱟᱶᱛᱟ ᱨᱤᱱ ᱜᱟᱹᱠᱷᱩᱲᱤᱭᱟᱹ ᱠᱚ ᱥᱟᱶ ᱥᱚᱢᱟᱡᱽ ᱨᱮ ᱜᱟᱞᱢᱟᱨᱟᱣ ᱵᱟᱲᱟ ᱦᱩᱭᱱᱟ᱾ ᱟᱨ ᱠᱩᱞᱤ ᱵᱩᱡᱷᱟᱹᱣ ᱠᱟᱛᱮᱫ ᱠᱤ ᱵᱟᱝᱜᱮ ᱱᱚᱣᱟ ᱯᱨᱳᱜᱨᱟᱢ ᱱᱤᱛᱚᱜ ᱚᱱᱞᱟᱭᱤᱱ ᱪᱟᱞᱟᱣ ᱞᱮᱱᱠᱷᱟᱱ ᱪᱮᱫ ᱞᱮᱠᱟ ᱦᱩᱭᱩᱜᱼᱟ, ᱱᱟᱯᱟᱭᱚᱜᱼᱟ ᱥᱮ ᱵᱟᱭ ᱱᱟᱯᱟᱭᱚᱜᱼᱟ, ᱱᱚᱣᱟ ᱠᱚ ᱟᱫᱚ ᱴᱷᱟᱹᱣᱠᱟᱹ ᱵᱟᱲᱟᱭᱮᱱᱟ᱾ ᱟᱨ ᱴᱷᱟᱹᱣᱠᱟᱹ ᱠᱟᱛᱮᱫ ᱱᱤᱛᱚᱜ ᱫᱚ ᱠᱚᱱᱴᱤᱱᱤᱭᱩ ᱜᱮ, ᱢᱚᱛᱞᱚᱵ ᱢᱟᱲᱟᱝ ᱡᱟᱦᱟᱸ ᱞᱮᱠᱟ ᱪᱟᱞᱟᱜ ᱠᱟᱱ ᱛᱟᱦᱮᱸ, ᱥᱟᱞ ᱨᱮ ᱢᱤᱫ ᱫᱷᱟᱣ ᱜᱮ ᱯᱨᱳᱜᱨᱟᱢ ᱦᱩᱭᱩᱜ ᱠᱟᱱ ᱛᱟᱦᱮᱸᱫ, ᱱᱤᱛᱚᱜ ᱫᱚ ᱵᱟᱝ, ᱱᱤᱛᱚᱜ ᱫᱚ ᱚᱱᱞᱟᱭᱤᱱ ᱫᱚ ᱦᱟᱨᱮᱠ ᱥᱚᱯᱛᱟ ᱠᱮ ᱥᱚᱯᱛᱟ ᱦᱩᱭᱩᱜᱼᱟ᱾ ᱱᱤᱭᱟᱹ 10 ᱛᱟᱹᱨᱤᱠᱷ ᱠᱷᱚᱱ ᱮᱦᱚᱵᱚᱜ ᱠᱟᱱᱟ, ᱚᱱᱟ ᱫᱚ ᱪᱟᱵᱟᱜᱼᱟ 17 ᱛᱟᱹᱨᱤᱠᱷ, ᱯᱷᱤᱨ 17 ᱛᱟᱹᱨᱤᱠᱷ ᱪᱟᱵᱟ ᱠᱟᱛᱮ ᱯᱷᱤᱨ 20 ᱛᱟᱹᱨᱤᱠᱷ ᱠᱷᱚᱱ ᱮᱦᱚᱵᱚᱜᱼᱟ, ᱢᱟᱱᱮ ᱦᱟᱨᱮᱠ ᱢᱟᱹᱦᱱᱟᱹ ᱠᱚᱢ ᱥᱮ ᱠᱚᱢ ᱛᱤᱱ ᱠᱞᱟᱥ, ᱢᱟᱱᱮ ᱛᱤᱱ ᱯᱨᱳᱜᱨᱟᱢ ᱦᱩᱭᱩᱜᱼᱟ, ᱡᱟᱦᱟᱸ ᱨᱮ ᱛᱤᱱ ᱟᱞᱟᱜᱽ ᱟᱞᱟᱜᱽ ᱥᱮᱠᱥᱚᱱ ᱛᱟᱦᱮᱱᱟ, ᱛᱤᱱ ᱥᱮᱥᱚᱱ ᱨᱮ ᱦᱟᱹᱴᱤᱧᱚᱜᱼᱟ, ᱛᱤᱱ ᱥᱮᱥᱚᱱ ᱨᱮ ᱦᱚᱲ ᱠᱚ ᱴᱨᱮᱱᱤᱝ ᱠᱚ ᱦᱟᱛᱟᱣ ᱫᱟᱲᱮᱭᱟᱜᱼᱟ᱾ ᱢᱟᱱᱮ ᱢᱤᱫᱴᱤᱡ ᱥᱮᱥᱚᱱ ᱨᱮᱱᱟᱜ ᱯᱩᱨᱟᱹ ᱥᱤᱞᱮᱵᱟᱥ ᱡᱟᱦᱟᱸ ᱠᱟᱱᱟ, ᱥᱤᱞᱮᱵᱟᱥ ᱨᱮᱱᱟᱜ 7 ᱫᱤᱱ ᱞᱟᱜᱟᱜᱼᱟ᱾ ᱢᱟᱲᱟᱝ ᱫᱚ 15 ᱫᱤᱱ ᱨᱮ ᱢᱤᱫᱴᱤᱡ ᱥᱤᱞᱮᱵᱟᱥ ᱵᱚᱱ ᱠᱚᱢᱯᱞᱤᱴ ᱮᱫ ᱛᱟᱦᱮᱸᱫ, 2 ᱫᱤᱱ ᱨᱮ, ᱥᱚᱨᱤ, 2 ᱫᱤᱱ ᱨᱮ ᱟᱵᱚ ᱵᱚᱱ ᱪᱮᱥᱴᱟᱭᱮᱫ ᱛᱟᱦᱮᱸᱫ, ᱯᱩᱨᱟᱹ 15 ᱫᱤᱱ ᱞᱟᱜᱟᱜ ᱠᱟᱱᱟ, ᱟᱨ 15 ᱫᱤᱱ ᱨᱮ 30 ᱜᱷᱚᱱᱴᱟ ᱞᱟᱜᱟᱜ ᱠᱟᱱᱟ, ᱚᱱᱟᱛᱮ ᱵᱟᱨᱭᱟ ᱥᱤᱞᱮᱵᱟᱥ ᱵᱚᱱ ᱠᱚᱢᱯᱞᱤᱴ ᱮᱫ ᱛᱟᱦᱮᱸᱫ, ᱥᱟᱢᱟᱡᱤᱠ ᱥᱤᱞᱮᱵᱟᱥ ᱟᱨ ᱥᱚᱝᱵᱤᱫᱷᱟᱱᱤᱠ ᱥᱤᱞᱮᱵᱟᱥ᱾ ᱟᱫᱚ ᱱᱚᱣᱟ ᱠᱚ ᱩᱭᱦᱟᱹᱨ ᱵᱟᱲᱟ ᱦᱩᱭᱱᱟ, ᱪᱮᱥᱴᱟ ᱫᱷᱟᱨᱟ ᱦᱩᱭᱱᱟ ᱠᱤ 15 ᱫᱤᱱ ᱫᱚ ᱟᱹᱰᱤ ᱡᱤᱞᱤᱧ ᱥᱚᱢᱚᱭ ᱠᱟᱱᱟ, ᱟᱵᱚᱨᱤᱱ ᱦᱚᱲ ᱠᱚ ᱴᱷᱮᱱ ᱩᱱᱟᱹᱜ ᱰᱷᱮᱨ ᱥᱚᱢᱚᱭ ᱵᱟᱠᱚ ᱮᱢ ᱫᱟᱲᱮᱭᱟᱜ ᱠᱟᱱᱟ᱾ ᱚᱱᱟᱛᱮ ᱪᱮᱥᱴᱟᱭᱮᱱᱟ ᱠᱤ ᱱᱚᱣᱟ ᱡᱟᱦᱟᱸ ᱱᱟᱜ 1 ᱛᱟᱹᱨᱤᱠᱷ ᱠᱚ ᱠᱚᱢᱯᱞᱤᱴ ᱮᱱᱟ ᱠᱚ ᱢᱤᱫᱴᱤᱡ ᱞᱤᱰᱟᱨᱥᱤᱯ ᱯᱨᱳᱜᱨᱟᱢ ᱨᱮ, ᱡᱟᱦᱟᱸ ᱛᱤᱱᱟᱹᱝ ᱯᱟᱨᱴᱤᱥᱤᱯᱮᱴ ᱠᱚ ᱛᱟᱦᱮᱸᱫ, 50 ᱯᱟᱨᱴᱤᱥᱤᱯᱮᱴ ᱵᱚᱱ ᱦᱟᱛᱟᱣ ᱞᱮᱫ ᱠᱚᱣᱟ ᱛᱟᱦᱮᱸᱫ, ᱪᱮᱫᱟᱜ ᱠᱤ ᱡᱟᱹᱥᱛᱤ ᱦᱚᱲ ᱦᱟᱛᱟᱣ ᱞᱮᱠᱷᱟᱱ ᱦᱚᱸ ᱵᱟᱠᱚ ᱢᱮᱱᱟ, "ᱵᱷᱤᱲ ᱱᱟᱦᱤ ᱪᱟᱦᱤᱭᱮ, ᱵᱷᱤᱲᱱᱮ ᱣᱟᱞᱟ ᱪᱟᱦᱤᱭᱮ᱾" ᱮᱱᱠᱷᱟᱱ ᱚᱱᱠᱟ ᱜᱮ ᱵᱚᱱ ᱠᱳᱥᱤᱥ ᱠᱮᱜᱼᱟ ᱠᱤ 50 ᱠᱮᱱᱰᱤᱰᱮᱴ ᱵᱚᱱ ᱦᱟᱛᱟᱣ ᱠᱮᱫ ᱠᱚᱣᱟ, 50 ᱠᱮᱱᱰᱤᱰᱮᱴ ᱟᱜ ᱞᱤᱰᱟᱨᱥᱤᱯ ᱴᱨᱮᱱᱤᱝ ᱦᱩᱭᱮᱱᱟ, ᱟᱨ ᱩᱱᱠᱩ ᱟᱯᱟᱱ ᱟᱹᱯᱤᱱ ᱟᱹᱛᱩ ᱨᱮ ᱠᱟᱹᱢᱤ ᱞᱟᱹᱜᱤᱫ ᱫᱟᱹᱭᱠᱟᱹ ᱪᱮ ᱵᱟᱝ ᱩᱱᱠᱩ ᱦᱩᱫᱤᱥ ᱵᱩᱫᱷᱤ ᱫᱤᱥᱟᱹ ᱡᱟᱦᱟᱸ ᱵᱚᱱ ᱮᱢᱟᱦᱟᱫ ᱠᱚᱣᱟ, ᱤᱱᱟᱹ ᱯᱚᱨᱮ ᱟᱠᱚᱨᱮᱱ ᱟᱹᱛᱩ ᱨᱮᱱ ᱢᱟᱹᱡᱷᱤ ᱵᱟᱵᱟ ᱥᱟᱶ ᱜᱟᱞᱢᱟᱨᱟᱣ ᱠᱟᱛᱮ ᱚᱱᱟ ᱠᱚᱫᱚ ᱠᱚ ᱠᱟᱹᱢᱤᱭᱟ, ᱚᱱᱟ ᱠᱚᱨᱮ ᱠᱚ ᱜᱟᱞᱚᱪ ᱢᱤᱫᱟ, ᱢᱟᱹᱡᱷᱤ ᱵᱟᱵᱟ ᱠᱚ ᱥᱟᱶ ᱠᱚ ᱜᱟᱞᱢᱟᱨᱟᱣ ᱢᱤᱫᱟ᱾ ᱟᱨ ᱠᱚ ᱡᱩᱫᱤ ᱡᱟᱦᱟᱸᱭ ᱠᱚᱲᱟ ᱜᱤᱫᱽᱨᱟᱹ ᱭᱟ ᱠᱩᱲᱤ ᱜᱤᱫᱽᱨᱟᱹ ᱨᱮ ᱡᱩᱫᱤ ᱚᱱᱟ ᱤᱪᱪᱷᱟᱹ ᱢᱮᱱᱟᱜᱼᱟ, ᱥᱚᱢᱟᱡᱽ ᱥᱟᱶᱛᱟᱧ ᱪᱮᱫᱚᱜᱼᱟ, ᱥᱚᱝᱵᱤᱫᱷᱟᱱᱟᱜ ᱠᱟᱛᱷᱟᱧ ᱪᱮᱫᱚᱜᱼᱟ, ᱟᱨ ᱥᱚᱢᱟᱡᱽ ᱨᱮ ᱡᱟᱦᱟᱸ ᱱᱤᱛᱚᱜ ᱦᱟᱹᱵᱤᱡ ᱵᱟᱝ ᱰᱮᱵᱷᱞᱚᱯᱢᱮᱱᱴ ᱟᱠᱟᱱᱟ, ᱢᱟᱱᱮ ᱟᱵᱚᱣᱟᱜ ᱡᱟᱦᱟᱸ ᱰᱮᱵᱷᱞᱚᱯᱢᱮᱱᱴ ᱵᱟᱝ ᱦᱩᱭ ᱟᱠᱟᱱᱟ, ᱭᱟ ᱟᱵᱚᱣᱟᱜ ᱢᱤᱫᱴᱤᱡ ᱡᱟᱦᱟᱸ ᱯᱩᱱᱚᱨᱩᱛᱛᱷᱟᱱ ᱵᱟᱭ ᱦᱩᱭ ᱟᱠᱟᱱᱟ, ᱨᱮᱵᱷᱩᱞᱩᱥᱚᱱ ᱡᱟᱦᱟᱸ ᱵᱟᱝ ᱦᱩᱭᱩᱜ ᱠᱟᱱᱟ ᱱᱤᱛᱚᱜᱟᱜ ᱥᱳᱥᱟᱭᱴᱤ ᱨᱮ, ᱟᱵᱚ ᱵᱚᱱ ᱢᱮᱱᱮᱫ, ᱱᱚᱣᱟ ᱥᱳᱥᱟᱭᱴᱤ ᱨᱮ ᱫᱚᱦᱲᱟ ᱛᱮ ᱨᱮᱵᱷᱩᱞᱩᱥᱚᱱ ᱟᱹᱜᱩ ᱞᱟᱹᱜᱤᱫ ᱛᱮ ᱞᱤᱰᱟᱨᱥᱤᱯ ᱠᱣᱟᱞᱤᱴᱤ ᱦᱩᱭᱩᱜ ᱫᱚᱨᱠᱟᱨ᱾ ᱟᱫᱚ ᱱᱚᱣᱟ ᱞᱤᱰᱟᱨᱥᱤᱯ ᱠᱣᱟᱞᱤᱴᱤ ᱜᱮ ᱢᱚᱴᱟᱢᱩᱴᱤ ᱟᱵᱚ ᱵᱚᱱ ᱧᱮᱞᱮᱜᱼᱟ, ᱟᱡ ᱛᱮᱫᱚ ᱵᱟᱭ ᱡᱚᱱᱢᱚᱜᱼᱟ᱾ ᱢᱤᱫᱴᱤᱡ ᱫᱟᱨᱮ ᱦᱚᱸ ᱟᱡᱛᱮ ᱡᱚᱱᱢᱚᱜᱼᱟ ᱥᱮ, ᱮᱱᱠᱷᱟᱱ ᱚᱱᱟ ᱫᱟᱨᱮ ᱨᱮᱦᱚᱸ ᱟᱹᱰᱤ ᱥᱚᱢᱚᱭ ᱞᱟᱜᱟᱜᱼᱟ᱾ ᱮᱱᱠᱷᱟᱱ ᱢᱤᱫᱴᱤᱡ ᱫᱟᱨᱮ ᱡᱩᱫᱤ ᱨᱚᱦᱚᱭᱟᱢ ᱟᱨᱮᱢ ᱡᱚᱛᱚᱱᱟ, ᱮᱱᱠᱷᱟᱱ ᱫᱚ ᱚᱱᱟ ᱫᱟᱨᱮ ᱟᱨ ᱡᱟᱦᱟᱸ ᱟᱡᱛᱮ ᱚᱢᱚᱱ ᱟᱠᱟᱱ ᱫᱟᱨᱮ ᱨᱮ ᱫᱚ ᱟᱹᱰᱤ ᱚᱱᱛᱚᱨ ᱢᱮᱱᱟᱜᱼᱟ᱾ ᱪᱮᱫᱟᱜ ᱠᱤ ᱡᱟᱦᱟᱸ ᱫᱟᱨᱮ ᱨᱮ ᱟᱢ ᱫᱟᱜ ᱮᱢ ᱫᱩᱞᱟᱜᱼᱟ, ᱡᱟᱦᱟᱸ ᱫᱟᱨᱮ ᱨᱮ ᱟᱢᱮᱢ ᱡᱚᱛᱚᱱᱟ, ᱮᱱᱠᱷᱟᱱ ᱚᱱᱟ ᱫᱚ ᱩᱱᱟᱹᱜ ᱥᱯᱤᱰ ᱜᱮ ᱦᱟᱨᱟᱜᱼᱟ, ᱵᱩᱨᱩᱜᱼᱟ᱾ ᱟᱨ ᱞᱮᱠᱤᱱ ᱡᱟᱦᱟᱸ ᱫᱟᱨᱮ ᱵᱩᱨᱩ ᱦᱟᱨᱟ ᱨᱮ ᱟᱡ ᱛᱮᱜᱮ ᱚᱢᱚᱱ ᱟᱠᱟᱱᱟ, ᱮᱱᱠᱷᱟᱱ ᱚᱱᱟ ᱫᱚ ᱛᱤᱥ ᱨᱮ ᱦᱟᱨᱟᱜᱼᱟ? ᱡᱚᱠᱷᱚᱱ ᱟᱡᱟᱜ ᱥᱤᱛᱩᱝ ᱦᱚᱸᱭ ᱧᱟᱢᱟ, ᱞᱚᱞᱚ ᱧᱟᱢᱟ, ᱟᱹᱰᱤ ᱜᱟᱱ ᱦᱚᱭ ᱫᱚ ᱜᱚᱡ ᱦᱚᱸ ᱫᱟᱲᱮᱭᱟᱜᱼᱟ᱾ ᱚᱱᱟ ᱠᱷᱟᱹᱛᱤᱨ ᱛᱮ ᱡᱟᱦᱟᱸ ᱞᱤᱰᱟᱨᱥᱤᱯ ᱯᱨᱳᱜᱨᱟᱢ ᱵᱚᱱ ᱟᱹᱜᱩ ᱟᱠᱟᱫ, ᱱᱚᱣᱟ ᱫᱚ ᱢᱤᱫᱴᱤᱡ ᱜᱟᱭᱰᱮᱱᱥ, ᱢᱤᱫᱴᱤᱡ ᱮᱠᱥᱯᱤᱨᱤᱭᱮᱱᱥ ᱩᱱᱠᱩ ᱦᱟᱹᱴᱤᱧ ᱟᱠᱚᱣᱟ, ᱩᱱᱠᱩ ᱪᱟᱞ ᱟᱠᱚᱣᱟ, ᱩᱱᱠᱩ ᱞᱟᱹᱭ ᱟᱠᱚᱣᱟ ᱚᱠᱟ ᱞᱮᱠᱟ ᱠᱟᱹᱢᱤ ᱦᱩᱭᱩᱜᱼᱟ ᱢᱤᱫᱴᱤᱡ ᱜᱨᱟᱢ ᱥᱟᱵᱷᱟ ᱨᱮ, ᱚᱠᱟ ᱞᱮᱠᱟ ᱟᱹᱛᱩᱣᱟᱜ ᱰᱮᱵᱷᱞᱚᱯᱢᱮᱱᱴ ᱞᱟᱹᱜᱤᱫ ᱟᱵᱚ ᱠᱟᱹᱢᱤ ᱫᱚᱨᱠᱟᱨᱚᱜ ᱠᱟᱱᱟ᱾ ᱵᱮᱥᱤᱠ ᱠᱷᱚᱱ ᱵᱮᱥᱤᱠ ᱡᱤᱱᱤᱥ ᱟᱵᱚ ᱵᱚᱱ ᱞᱟᱹᱭ ᱟᱠᱚᱣᱟ᱾ ᱱᱚᱣᱟ ᱨᱮ ᱵᱟᱨᱭᱟ ᱥᱤᱞᱮᱵᱟᱥ ᱢᱮᱱᱟᱜᱼᱟ, ᱥᱟᱢᱟᱡᱤᱠ ᱟᱨ ᱥᱟᱢᱵᱤᱫᱷᱟᱱᱤᱠ᱾ ᱥᱟᱢᱟᱡᱤᱠ ᱵᱷᱤᱛᱤᱨ ᱨᱮ ᱢᱟᱹᱡᱷᱤ ᱠᱚᱣᱟᱜ, ᱯᱟᱨᱜᱟᱱᱟ ᱠᱚᱣᱟᱜ, ᱱᱟᱭᱠᱮ ᱠᱚᱣᱟᱜ, ᱜᱚᱰᱮᱛ ᱠᱚᱣᱟᱜ, ᱯᱟᱨᱟᱱᱤᱠ ᱠᱚᱣᱟᱜ, ᱤᱵᱷᱮᱱ ᱟᱹᱰᱤ ᱜᱟᱱ ᱚᱱᱠᱟᱱᱟᱜ ᱢᱮᱱᱟᱜᱼᱟ, ᱞᱚ ᱵᱤᱨ ᱵᱟᱹᱭᱥᱤ ᱠᱚ ᱢᱮᱱᱟᱜᱼᱟ, ᱯᱩᱲᱥᱤ ᱢᱟᱹᱡᱷᱤ ᱵᱟᱵᱟ ᱠᱚᱣᱟᱜ, ᱫᱮᱥ ᱢᱟᱹᱡᱷᱤ ᱵᱟᱵᱟ ᱠᱚᱣᱟᱜ, ᱫᱤᱥᱚᱢ ᱯᱟᱨᱜᱟᱱᱟ ᱵᱟᱵᱟ ᱠᱚᱣᱟᱜ, ᱡᱮᱛᱮ ᱞᱮᱠᱟᱱ ᱥᱤᱞᱮᱵᱟᱥ, ᱜᱷᱟᱴ ᱯᱟᱨᱜᱟᱱᱟ ᱠᱚᱣᱟᱜ, ᱢᱩᱠᱟᱹᱢ ᱢᱟᱹᱡᱷᱤ ᱠᱚᱣᱟᱜ ᱢᱮᱱᱟᱜᱼᱟ, ᱢᱩᱠᱟᱹᱢ ᱯᱟᱨᱜᱟᱱᱟ ᱠᱚᱣᱟᱜ ᱢᱮᱱᱟᱜᱼᱟ, ᱡᱮᱛᱮ ᱞᱮᱠᱟᱱᱟᱜ ᱟᱵᱚ ᱱᱚᱣᱟ ᱥᱤᱞᱮᱵᱟᱥ ᱨᱮᱵᱚᱱ ᱫᱚᱦᱚ ᱟᱠᱟᱫᱼᱟ᱾ ᱡᱟᱦᱟᱸᱛᱮ ᱢᱤᱫᱴᱤᱡ ᱠᱚᱲᱟ ᱜᱤᱫᱽᱨᱟᱹ ᱭᱟ ᱠᱩᱲᱤ ᱜᱤᱫᱽᱨᱟᱹ ᱡᱩᱫᱤ ᱱᱚᱣᱟ ᱡᱤᱱᱤᱥᱮ ᱪᱮᱫ ᱞᱮᱱᱠᱷᱟᱱ, ᱵᱟᱰᱟᱭ ᱞᱮᱠᱷᱟᱱᱮ, ᱥᱚᱢᱟᱡᱽ ᱨᱮᱱᱟᱜ ᱟᱺᱜᱤᱵᱷᱟᱨ ᱨᱮ ᱩᱱᱤ ᱦᱮᱡ ᱫᱟᱲᱮᱭᱟᱜᱼᱟ, ᱥᱚᱢᱟᱡᱟᱜ ᱟᱹᱭᱩᱨᱮ ᱫᱟᱲᱮᱭᱟᱜᱼᱟ᱾ ᱥᱚᱢᱟᱡᱽ ᱥᱟᱶᱛᱟ ᱨᱮ ᱱᱤᱛᱚᱜ ᱵᱚᱨᱛᱚᱢᱟᱱ ᱨᱮ ᱡᱟᱦᱟᱸ ᱥᱛᱷᱤᱛᱤ ᱟᱨ ᱯᱚᱨᱤᱥᱛᱷᱤᱛᱤ ᱢᱮᱱᱟᱜᱼᱟ, ᱱᱚᱣᱟ ᱥᱛᱷᱤᱛᱤ ᱟᱨ ᱯᱚᱨᱤᱥᱛᱷᱤᱛᱤ ᱨᱮ ᱩᱱᱤ ᱥᱚᱢᱟᱡᱽ ᱜᱮ ᱜᱚᱲᱚᱭ ᱮᱢ ᱫᱟᱲᱮᱭᱟᱭᱟ, ᱥᱟᱨᱤᱨᱤᱠ ᱨᱩᱯ ᱛᱮ, ᱢᱟᱱᱥᱤᱠ ᱨᱩᱯ ᱛᱮ ᱭᱟ ᱟᱨᱛᱷᱤᱠ ᱨᱩᱯ ᱛᱮ, ᱡᱟᱦᱟᱸ ᱵᱟᱝ ᱡᱟᱦᱟᱸ ᱨᱩᱯ ᱛᱮ ᱥᱚᱢᱟᱡᱽ ᱨᱮ ᱜᱚᱲᱚᱭ ᱮᱢ ᱫᱟᱲᱮᱭᱟᱭᱟ᱾ ᱟᱫᱚ ᱱᱚᱣᱟ ᱠᱚ ᱩᱫᱽᱫᱮᱥᱭᱚ ᱩᱭᱦᱟᱹᱨ ᱠᱟᱛᱮ ᱜᱮ, ᱱᱚᱣᱟ ᱠᱚ ᱠᱟᱹᱢᱤ ᱟᱛᱮ ᱜᱮ, ᱡᱟᱦᱟᱸ ᱜᱮ ᱟᱵᱚᱣᱟᱜ ᱮᱠᱥᱯᱤᱨᱤᱭᱮᱱᱥ ᱦᱩᱭᱩᱜ ᱠᱟᱱᱟ, 8 ᱠᱷᱚᱱ 9 ᱥᱟᱞᱟᱜ ᱮᱠᱥᱯᱤᱨᱤᱭᱮᱱᱥ ᱠᱟᱱᱟ, ᱤᱵᱷᱮᱱ 10 ᱥᱟᱞ ᱜᱮᱵᱚᱱ ᱢᱮᱱ ᱫᱟᱲᱮᱭᱟᱜᱼᱟ, 2011-12 ᱠᱷᱚᱱ ᱵᱚᱱ ᱮᱦᱚᱵ ᱟᱠᱟᱫᱼᱟ, ᱱᱤᱛᱚᱜ 21 ᱪᱟᱞᱟᱜ ᱠᱟᱱᱟ᱾ ᱱᱚᱣᱟ ᱨᱮᱱᱟᱜ ᱡᱟᱦᱟᱸ ᱥᱚᱢᱟᱡᱽ ᱨᱮ ᱟᱵᱚ ᱵᱚᱱ ᱠᱟᱹᱢᱤ ᱟᱠᱟᱫᱼᱟ, ᱟᱫᱚ ᱱᱚᱣᱟ ᱜᱮ ᱛᱤᱞᱠᱟᱹ ᱦᱩᱞ ᱞᱤᱰᱟᱨᱥ ᱢᱟᱫᱷᱭᱚᱢ ᱛᱮ ᱪᱮ ᱵᱟᱝ ᱚᱱᱟ ᱨᱮ ᱡᱩᱲᱟᱹᱣ ᱟᱠᱟᱱ ᱠᱚᱲᱟ ᱠᱚ ᱢᱟᱫᱷᱭᱚᱢ ᱛᱮ ᱫᱮᱥ ᱨᱮᱱ ᱫᱤᱥᱚᱢ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱥᱮᱪᱮᱫ ᱞᱟᱹᱭ ᱯᱟᱥᱱᱟᱣ ᱞᱟᱹᱜᱤᱫ ᱟᱵᱚ ᱵᱚᱱ ᱪᱮᱥᱴᱟ ᱟᱠᱟᱫᱼᱟ᱾ ᱟᱨ ᱱᱚᱣᱟ ᱢᱤᱫᱴᱤᱡ ᱥᱤᱞᱮᱵᱟᱥ ᱜᱮᱵᱚᱱ ᱵᱮᱱᱟᱣ ᱠᱟᱫᱟ, ᱢᱤᱫᱴᱤᱡ ᱯᱨᱳᱜᱨᱟᱢ ᱜᱮᱵᱚᱱ ᱵᱮᱱᱟᱣ ᱠᱟᱫᱟ᱾ ᱞᱮᱠᱤᱱ ᱱᱚᱣᱟ ᱯᱨᱳᱜᱨᱟᱢ ᱨᱮᱫᱚ ᱩᱱᱤ ᱦᱚᱲ ᱜᱮ ᱥᱮᱞᱮᱫ ᱫᱟᱲᱮᱭᱟᱜᱼᱟ ᱡᱟᱦᱟᱸᱭ ᱨᱮᱡᱤᱥᱴᱟᱨᱰ ᱯᱟᱨᱴᱤᱥᱤᱯᱮᱴ ᱮ ᱛᱟᱦᱮᱱᱟ᱾ ᱚᱱᱟ ᱠᱷᱟᱹᱛᱤᱨ ᱜᱮ ᱪᱮᱛᱟᱱ ᱨᱮ ᱵᱟᱠᱷᱟᱱ ᱞᱟᱛᱟᱨ ᱨᱮ ᱞᱤᱝᱠ ᱢᱮᱱᱟᱜᱼᱟ, ᱟᱯᱮ ᱱᱚᱣᱟ ᱞᱤᱝᱠ ᱨᱮᱯᱮ ᱠᱞᱤᱠᱟ ᱟᱨ ᱟᱯᱮᱭᱟᱜ ᱨᱮᱡᱤᱥᱴᱨᱮᱥᱚᱱ ᱯᱮ ᱨᱮᱡᱤᱥᱴᱨᱮᱥᱚᱱ ᱟᱯᱮ᱾ ᱟᱨ ᱟᱯᱮ ᱚᱠᱟ ᱞᱮᱠᱟᱛᱮ ᱯᱮ ᱨᱮᱡᱤᱥᱴᱨᱮᱥᱚᱱᱟ, ᱚᱸᱰᱮ ᱵᱚᱞᱚᱱ ᱯᱮ, ᱚᱸᱰᱮ ᱟᱹᱰᱤ ᱥᱤᱢᱯᱚᱞ ᱜᱮᱭᱟ, ᱡᱚᱛᱚ ᱦᱚᱲᱟᱜ ᱢᱳᱵᱟᱭᱤᱞ ᱛᱮ ᱜᱟᱱᱚᱜᱼᱟ᱾ ᱡᱟᱦᱟᱸ ᱱᱚᱣᱟ ᱵᱷᱤᱰᱤᱭᱳ ᱯᱮ ᱧᱮᱞᱟ, ᱚᱱᱟ ᱢᱳᱵᱟᱭᱤᱞ ᱛᱮᱜᱮ ᱟᱯᱮᱭᱟᱜ ᱜᱟᱱᱚᱜᱼᱟ, ᱚᱱᱟ ᱞᱮᱯᱴᱚᱯ ᱛᱮᱜᱮ ᱟᱯᱮᱭᱟᱜ ᱜᱟᱱᱚᱜᱼᱟ᱾ ᱥᱟᱱᱟᱢ ᱞᱮᱠᱟᱱᱟᱜ ᱯᱷᱮᱥᱤᱞᱤᱴᱤᱡᱽ ᱱᱤᱛᱚᱜᱟᱜ ᱰᱮᱴ ᱨᱮ ᱢᱮᱱᱟᱜᱼᱟ ᱰᱤᱡᱤᱴᱟᱞ᱾ ᱞᱮᱠᱤᱱ ᱱᱚᱣᱟ ᱡᱟᱦᱟᱸ ᱥᱮᱥᱚᱱ ᱠᱟᱱᱟ 7 ᱫᱤᱱ ᱨᱮᱱᱟᱜ, ᱱᱚᱣᱟ ᱥᱮᱥᱚᱱ ᱫᱚ 7 ᱫᱤᱱ ᱨᱮᱱᱟᱜ ᱠᱟᱱᱟ᱾ ᱟᱨ 7 ᱫᱤᱱ, ᱯᱨᱚᱛᱮᱠ ᱫᱤᱱ ᱟᱯᱮ 2-2 ᱜᱷᱚᱱᱴᱟ ᱥᱚᱢᱚᱭ ᱮᱢ ᱦᱩᱭᱩᱜᱼᱟ᱾ ᱟᱨ ᱱᱚᱣᱟ ᱥᱚᱢᱚᱭ ᱫᱚ ᱫᱤᱱ ᱵᱮᱲᱟ ᱫᱚ ᱵᱟᱹᱱᱩᱜᱼᱟ, ᱥᱤᱸᱜᱟᱹᱲ ᱵᱮᱲᱟ ᱚᱠᱛᱚ ᱠᱟᱱᱟ, 7 ᱵᱟᱡᱮ ᱠᱷᱚᱱ 9 ᱵᱟᱡᱮ᱾ ᱯᱟᱨᱯᱷᱮᱠᱴ ᱴᱟᱭᱤᱢ ᱠᱟᱱᱟ, ᱪᱮᱫᱟᱜ ᱠᱤ ᱱᱚᱛᱮ ᱫᱚ ᱫᱟᱠᱟ ᱠᱚᱦᱚᱸ ᱵᱚᱱ ᱤᱥᱤᱱᱟ, ᱫᱟᱠᱟ ᱠᱚᱦᱚᱸ ᱵᱚᱱ ᱡᱚᱢ ᱫᱟᱲᱮᱭᱟᱜᱼᱟ, ᱭᱟ 9 ᱵᱟᱡᱮ ᱟᱵᱚ ᱥᱮᱥᱚᱱ ᱠᱚᱢᱯᱞᱤᱴ ᱯᱚᱨᱮ ᱫᱟᱠᱟ ᱵᱚᱱ ᱡᱚᱢ ᱫᱟᱲᱮᱭᱟᱜᱼᱟ᱾ ᱚᱱᱟ ᱩᱭᱦᱟᱹᱨ ᱵᱟᱲᱟ ᱠᱟᱛᱮᱫ ᱜᱮ ᱴᱟᱭᱢᱤᱝ ᱠᱚ, ᱥᱤᱰᱩᱞ ᱠᱚ, ᱥᱟᱵᱡᱮᱠᱴ ᱠᱚ ᱮᱠ ᱮᱠᱴᱩ ᱵᱟᱨᱤᱠᱤ ᱩᱭᱦᱟᱹᱨ ᱠᱟᱛᱮᱫ ᱜᱮ ᱪᱤᱱᱛᱟᱹ ᱠᱟᱛᱮ ᱚᱠᱚᱭ ᱦᱚᱲ ᱚᱠᱟ ᱮᱦᱚᱵ ᱫᱤᱱᱮ ᱯᱟᱲᱦᱟᱣ ᱞᱮᱠᱷᱟᱱ ᱩᱱᱤ ᱪᱮᱫᱚᱜ ᱟᱭ, ᱚᱠᱚᱭ ᱦᱚᱲ ᱚᱠᱟ ᱡᱤᱱᱤᱥᱮᱢ ᱞᱟᱹᱭ ᱟᱭᱟ, ᱚᱠᱚᱭ ᱦᱚᱲ ᱚᱠᱟᱢ ᱵᱟᱰᱟᱭ ᱦᱚᱪᱚᱭᱮᱭᱟ, ᱱᱚᱣᱟ ᱠᱚ ᱡᱩᱫᱤ ᱥᱟᱹᱦᱤ ᱛᱟᱹᱨᱤᱠᱟ ᱛᱮ ᱟᱵᱚ ᱵᱚᱱ ᱜᱟᱱ ᱠᱮᱜᱼᱟ ᱟᱨ ᱡᱩᱫᱤ ᱵᱚᱱ ᱠᱟᱹᱢᱤ ᱠᱮᱜᱼᱟ, ᱠᱷᱟᱱ ᱰᱮᱯᱷᱤᱱᱮᱴᱞᱤ ᱜᱮ ᱟᱵᱚᱨᱤᱱ ᱦᱚᱲ ᱥᱚᱢᱟᱡᱽ ᱨᱮ ᱡᱟᱦᱟᱸ ᱵᱚᱱ ᱢᱮᱱᱮᱫ, ᱛᱟᱭᱱᱚᱢᱚᱜ ᱠᱟᱱᱟ ᱵᱚᱱ ᱮᱴᱟᱜ ᱥᱚᱢᱟᱡᱽ ᱠᱷᱚᱱ, ᱮᱱᱠᱷᱟᱱ ᱚᱴᱳᱢᱮᱴᱤᱠ ᱵᱚᱱ ᱞᱟᱦᱟᱜᱼᱟ᱾ ᱱᱚᱣᱟ ᱠᱚ ᱩᱭᱦᱟᱹᱨ ᱠᱟᱛᱮᱫ ᱜᱮ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱴᱷᱮᱱ ᱱᱮᱦᱚᱨ ᱢᱮᱱᱟᱜᱼᱟ ᱠᱤ ᱰᱷᱮᱨ ᱠᱷᱚᱱ ᱰᱷᱮᱨ ᱯᱟᱨᱴᱤᱥᱤᱯᱮᱴ ᱡᱩᱣᱟᱹᱱ ᱠᱚᱣᱟᱜ ᱵᱚᱱ ᱟᱥᱟᱭᱮᱜᱼᱟ᱾ ᱪᱮᱫᱟᱜ ᱠᱤ ᱦᱟᱲᱟᱢ ᱦᱟᱯᱲᱟᱢ ᱠᱚᱣᱟᱜ ᱫᱚ ᱱᱟᱜ ᱚᱱᱟᱛᱮ ᱡᱟᱹᱥᱛᱤ ᱵᱟᱵᱚᱱ ᱟᱥᱟᱭᱮᱜᱼᱟ᱾ ᱪᱮᱫᱟᱜ ᱠᱤ ᱢᱤᱫᱴᱤᱡ ᱦᱚᱲ ᱩᱱᱟᱹᱜ ᱥᱮᱫᱟᱭ ᱠᱷᱚᱱ ᱥᱟᱶᱛᱟ ᱨᱮᱱᱟᱝ ᱵᱷᱟᱹᱨᱤ ᱜᱚᱜ ᱟᱠᱟᱫ ᱟᱭ, ᱟᱫᱚ ᱛᱤᱱᱟᱹᱜ ᱫᱤᱱ ᱩᱱᱤ ᱜᱮᱢ ᱜᱚᱜ ᱦᱚᱪᱚ ᱠᱟᱭᱟ? ᱮᱱᱠᱷᱟᱱ ᱡᱩᱣᱟᱹᱱ ᱠᱚᱲᱟ ᱠᱚ ᱚᱰᱚᱠᱚᱜ ᱫᱚᱨᱠᱟᱨᱚᱜ ᱠᱟᱱᱟ, ᱡᱩᱣᱟᱹᱱ ᱠᱩᱲᱤ ᱜᱤᱫᱽᱨᱟᱹ ᱠᱚ ᱚᱰᱚᱠᱚᱜ ᱫᱚᱨᱠᱟᱨ᱾ ᱡᱩᱫᱤ ᱱᱩᱠᱩ ᱠᱚ ᱚᱰᱚᱠᱚᱜᱼᱟ, ᱰᱮᱯᱷᱤᱱᱮᱴᱞᱤ ᱥᱚᱢᱟᱡᱽ ᱨᱮ ᱢᱤᱫᱴᱤᱡ ᱨᱮᱵᱷᱩᱞᱩᱥᱚᱱ ᱦᱤᱡᱩᱜᱼᱟ᱾ ᱪᱮᱫᱟᱜ ᱠᱤ ᱢᱤᱫᱴᱤᱡ ᱱᱚᱱ ᱟᱨ ᱟᱱᱱᱚᱱ, ᱟᱱᱱᱚᱱ ᱯᱟᱨᱥᱚᱱ ᱡᱩᱫᱤ ᱡᱟᱦᱟᱱᱟᱜ ᱜᱮ ᱞᱤᱰᱤᱝ ᱟᱭ, ᱮᱱᱠᱷᱟᱱ ᱩᱱᱤ ᱫᱚ ᱟᱫᱷᱟ ᱦᱚᱨ ᱜᱮ ᱤᱫᱤ ᱢᱮᱭᱟ᱾ ᱞᱮᱠᱤᱱ ᱮᱠ ᱱᱚᱱ ᱯᱟᱨᱥᱚᱱ, ᱢᱟᱱᱮ ᱵᱟᱰᱟᱭᱟᱱ ᱦᱚᱲ ᱡᱩᱫᱤ ᱞᱤᱰᱟᱨᱥᱤᱯ ᱥᱟᱹᱦᱤ ᱛᱟᱦᱮᱱᱟ, ᱮᱱᱠᱷᱟᱱ ᱩᱱᱤ ᱫᱚ, ᱵᱟᱠᱚ ᱢᱮᱱᱟ, ᱡᱩᱫᱤ ᱢᱟᱹᱫᱟᱹᱲᱤᱭᱟᱹ ᱟᱨ ᱮᱱᱮᱡ ᱞᱟᱹᱣᱲᱤᱭᱟᱹ ᱡᱩᱫᱤ ᱱᱩᱠᱤᱱ ᱛᱟᱞᱟᱨᱮ ᱜᱟᱯᱟᱱ ᱦᱩᱭᱮᱱᱟ, ᱮᱱᱮᱡᱤᱡ ᱟᱹᱭᱩᱨᱤᱡ ᱡᱟᱦᱟᱸᱭ ᱠᱟᱱᱟᱭ, ᱩᱱᱤ ᱦᱚᱸ ᱠᱮᱴᱮᱡ ᱜᱮᱭᱟ, ᱨᱩᱨᱩᱭᱤᱡ ᱦᱚᱸᱭ ᱠᱮᱴᱮᱡ ᱜᱮᱭᱟ, ᱢᱤᱫ ᱧᱤᱫᱟᱹ ᱠᱤᱱ ᱟᱸᱜᱟ ᱜᱚᱫ ᱠᱟᱜᱼᱟ᱾ ᱟᱨ ᱯᱟᱹᱪᱷᱞᱟᱹ ᱨᱮ ᱮᱱᱮᱡ ᱠᱚ, ᱴᱟᱢᱟᱠ ᱨᱩ ᱠᱚ, ᱩᱱᱠᱩ ᱫᱚ ᱛᱷᱤᱠᱟᱹ ᱜᱮ ᱵᱟᱠᱚ ᱫᱟᱲᱮᱭᱟᱜᱼᱟ, ᱢᱤᱫ ᱧᱤᱫᱟᱹ ᱯᱟᱨᱚᱢᱚᱜᱼᱟ ᱟᱨ ᱥᱮᱛᱟᱜ ᱠᱟᱱᱟ, ᱥᱮᱛᱟᱜ ᱮᱱᱟ᱾ ᱱᱚᱝᱠᱟ ᱜᱮ ᱡᱩᱫᱤ ᱡᱟᱦᱟᱸᱭ ᱞᱤᱰᱟᱨᱥᱤᱯ ᱠᱣᱟᱞᱤᱴᱤ ᱭᱟ ᱞᱤᱰᱟᱨᱥᱤᱯ ᱡᱩᱫᱤ ᱪᱮᱫᱚᱜ ᱟᱭ, ᱮᱱᱠᱷᱟᱱ ᱰᱮᱯᱷᱤᱱᱮᱴᱞᱤ ᱜᱮ ᱩᱱᱤᱭᱟᱜ ᱡᱟᱦᱟᱸ ᱞᱤᱰᱤᱝ ᱨᱮᱱᱟᱜ ᱠᱣᱟᱞᱤᱴᱤ ᱛᱟᱦᱮᱱᱟ, ᱵᱟᱠᱤ ᱦᱚᱲ ᱠᱷᱚᱱ ᱟᱹᱰᱤ ᱟᱞᱟᱜᱽ ᱛᱟᱦᱮᱱᱟ᱾ ᱱᱚᱱ ᱯᱟᱨᱥᱚᱱ ᱠᱟᱱᱟᱭ, ᱢᱚᱛᱞᱚᱵ ᱵᱟᱰᱟᱭᱟᱱ ᱦᱚᱲ ᱡᱩᱫᱤ ᱢᱤᱫᱴᱤᱡ ᱞᱤᱰᱟᱨᱥᱤᱯᱟ, ᱮᱱᱠᱷᱟᱱ ᱢᱤᱫᱴᱤᱡ ᱯᱚᱨᱤᱵᱚᱨᱛᱚᱱ ᱪᱮ ᱢᱤᱫᱴᱤᱡ ᱨᱮᱵᱷᱩᱞᱩᱥᱚᱱ, ᱢᱤᱫᱴᱤᱡ ᱯᱩᱱᱚᱨᱡᱟᱜᱨᱚᱱ ᱵᱚᱱ ᱢᱮᱱ ᱫᱟᱲᱮᱭᱟᱜᱼᱟ, ᱥᱚᱢᱟᱡᱽ ᱨᱮ ᱦᱩᱭ ᱫᱟᱲᱮᱭᱟᱜᱼᱟ᱾ ᱟᱨ ᱵᱟᱠᱷᱟᱱ ᱟᱵᱚᱣᱟᱜ ᱥᱚᱢᱟᱡᱽ ᱡᱟᱦᱟᱸ ᱞᱮᱠᱟ ᱢᱮᱱᱟᱜᱼᱟ, ᱟᱹᱰᱤ ᱱᱟᱯᱟᱭ ᱜᱮᱭᱟ, ᱱᱚᱝᱠᱟ ᱜᱮ ᱛᱟᱦᱮᱱᱟ᱾ ᱱᱚᱝᱠᱟ ᱜᱮ ᱡᱩᱫᱤ ᱵᱚᱱ ᱛᱟᱦᱮᱱᱟ, ᱮᱱᱠᱷᱟᱱ ᱫᱚ ᱦᱚᱲ ᱥᱟᱶ ᱫᱚ ᱟᱞᱚ ᱠᱚᱢᱯᱮᱨᱤᱡᱚᱱ ᱢᱟ, ᱟᱵᱚ ᱟᱵᱚ ᱨᱮᱜᱮ ᱛᱟᱦᱮᱱ ᱢᱟ᱾ ᱪᱷᱟᱹᱛᱤᱠ ᱥᱟᱶ, ᱯᱟᱴᱚᱠ ᱥᱟᱶ, ᱦᱟᱹᱱᱤ ᱥᱟᱶ, ᱱᱟᱹᱭ ᱥᱟᱶ ᱠᱚᱢᱯᱮᱨᱤᱡᱚᱱ ᱫᱚ ᱵᱟᱝᱜᱮ᱾ ᱠᱷᱟᱱ ᱡᱩᱫᱤ ᱵᱟᱵᱚᱱ ᱢᱮᱱᱮᱜᱼᱟ ᱠᱤ ᱵᱟᱝᱟ, ᱡᱩᱫᱤ ᱟᱵᱚ ᱮᱴᱟᱜ ᱦᱚᱲ ᱥᱟᱶ ᱵᱚᱱ ᱟᱜᱮᱜᱼᱟ, ᱪᱮᱫᱟᱜ ᱠᱤ ᱱᱚᱣᱟ ᱜᱞᱳᱵᱟᱞ ᱠᱟᱱᱟ᱾ ᱱᱤᱛᱚᱜ ᱟᱢ ᱮᱠᱞᱟ ᱩᱭᱦᱟᱹᱨ ᱛᱮ ᱵᱟᱭ ᱜᱟᱱᱚᱜᱼᱟ᱾ ᱱᱤᱛᱚᱜ ᱜᱤᱫᱽᱨᱟᱹ ᱢᱳᱵᱟᱭᱤᱞ ᱠᱚ ᱤᱭᱩᱡᱽ ᱮᱫᱟ, ᱡᱚᱵᱠᱤ ᱟᱹᱰᱤ ᱡᱳᱨ ᱵᱚᱱ ᱢᱟᱱᱟ ᱠᱚ ᱛᱟᱦᱮᱸᱫ᱾ ᱟᱹᱰᱤ ᱜᱟᱱ ᱡᱤᱱᱤᱥ ᱚᱱᱠᱟᱱᱟᱜ ᱡᱟᱦᱟᱸ ᱟᱵᱚ ᱱᱤᱛᱚᱜᱟᱜ ᱰᱮᱴ ᱨᱮᱵᱚᱱ ᱯᱨᱤᱭᱳᱜ᱾ ᱮᱱᱠᱷᱟᱱ ᱠᱳᱥᱤᱥ ᱯᱮ, ᱟᱭᱳ ᱠᱚ, ᱵᱟᱵᱟ ᱠᱚ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱜᱼᱟ, ᱱᱤᱡᱮᱨᱤᱱ ᱜᱤᱫᱽᱨᱟᱹ ᱦᱚᱸ ᱡᱩᱫᱤ ᱟᱯᱮ ᱫᱤᱞᱞᱤ ᱨᱮ ᱢᱮᱱᱟᱜ ᱯᱮᱭᱟ, ᱠᱳᱞᱠᱟᱛᱟ ᱨᱮ, ᱵᱚᱢᱵᱮ ᱨᱮ, ᱢᱟᱫᱽᱨᱟᱥ ᱨᱮ, ᱦᱟᱭᱫᱨᱟᱵᱟᱫᱽ ᱨᱮ, ᱠᱳᱞᱠᱟᱛᱟ, ᱡᱟᱦᱟᱸ ᱡᱟᱦᱟᱸ ᱨᱮᱜᱮ, ᱮᱱᱠᱷᱟᱱ ᱟᱯᱮᱨᱤᱱ ᱜᱤᱫᱽᱨᱟᱹ ᱥᱟᱢᱟᱡᱤᱠ ᱡᱤᱱᱤᱥ ᱠᱚᱦᱚᱸ ᱠᱚ ᱪᱮᱫᱚᱜᱼᱟ, ᱥᱚᱝᱵᱤᱫᱷᱟᱱᱤᱠ ᱠᱚᱦᱚᱸ ᱡᱤᱱᱤᱥ ᱠᱚᱠᱚ ᱪᱮᱫᱚᱜᱼᱟ᱾ ᱱᱚᱣᱟ ᱨᱮ ᱩᱢᱮᱨ ᱨᱮᱱᱟᱜ ᱠᱚᱭ ᱯᱷᱮᱠᱴᱚᱨ ᱵᱟᱹᱱᱩᱜ ᱟᱹᱱᱤᱡ, ᱠᱚᱭ ᱩᱢᱮᱨ ᱨᱮᱱᱟᱜ ᱯᱷᱮᱠᱴᱚᱨ ᱵᱟᱹᱱᱩᱜ ᱟᱹᱱᱤᱡ᱾ ᱚᱱᱟ ᱠᱷᱟᱹᱛᱤᱨ ᱞᱤᱝᱠ ᱨᱮ ᱥᱚᱸᱜᱮ ᱪᱟᱞᱟᱣ ᱠᱟᱛᱮ ᱨᱮᱡᱤᱥᱴᱨᱮᱥᱚᱱ ᱯᱮ᱾ ᱤᱵᱷᱮᱱ ᱟᱹᱞᱤᱧᱟᱜ ᱡᱟᱦᱟᱸ ᱱᱟᱢᱵᱟᱨ ᱠᱟᱱᱟ 9031092112 ᱨᱮᱦᱚᱸ ᱯᱮ ᱣᱟᱴᱥᱮᱯ, ᱡᱚᱭᱮᱱ ᱣᱟᱴᱥᱮᱯ ᱠᱟᱛᱮ ᱯᱮ ᱵᱷᱮᱡᱟ ᱫᱟᱲᱮᱭᱟᱜᱼᱟ᱾ ᱟᱨ ᱟᱯᱮ ᱞᱤᱝᱠ ᱞᱤᱧ ᱵᱷᱮᱡᱟ ᱟᱯᱮ, ᱚᱱᱟ ᱨᱮᱯᱮ ᱨᱮᱡᱤᱥᱴᱨᱮᱥᱚᱱᱟ᱾ ᱟᱨ 1 ᱛᱟᱹᱨᱤᱠᱷ ᱠᱷᱚᱱ ᱮᱦᱚᱵ ᱟᱠᱟᱱᱟ ᱨᱮᱡᱤᱥᱴᱨᱮᱥᱚᱱ ᱫᱚ, 9 ᱛᱟᱹᱨᱤᱠᱷ ᱟᱹᱭᱩᱵ ᱵᱮᱲᱟ ᱦᱟᱹᱵᱤᱡ ᱨᱮᱡᱤᱥᱴᱨᱮᱥᱚᱱ ᱪᱟᱞᱟᱜᱼᱟ᱾ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱢᱟ 1 ᱛᱟᱹᱨᱤᱠᱷ ᱠᱷᱚᱱ 9 ᱛᱟᱹᱨᱤᱠᱷ ᱛᱟᱞᱟᱨᱮ ᱟᱯᱮ ᱨᱮᱡᱤᱥᱴᱨᱮᱥᱚᱱ ᱯᱮ, ᱛᱟᱠᱤ ᱟᱯᱮᱭᱟᱜ 10 ᱛᱟᱹᱨᱤᱠᱷ ᱠᱷᱚᱱ ᱥᱮᱥᱚᱱ ᱭᱟ ᱠᱞᱟᱥ ᱡᱟᱦᱟᱸ ᱥᱴᱟᱨᱴᱚᱜ ᱠᱟᱱᱟ, ᱱᱚᱣᱟ ᱨᱮ ᱟᱯᱮ ᱯᱮ ᱯᱟᱨᱴᱤᱥᱤᱯᱮᱴ ᱫᱟᱲᱮᱭᱟᱜᱼᱟ᱾ ᱱᱚᱣᱟ ᱫᱚ ᱨᱮᱡᱤᱥᱴᱟᱨᱰ ᱯᱟᱨᱴᱤᱥᱤᱯᱮᱴ ᱜᱮᱠᱚ ᱯᱟᱨᱴᱤᱥᱤᱯᱮᱴ ᱫᱟᱲᱮᱭᱟᱜᱼᱟ, ᱟᱫᱟᱨᱣᱟᱭᱤᱡ ᱡᱟᱦᱟᱸᱭ ᱨᱮᱡᱤᱥᱴᱨᱮᱥᱚᱱ ᱵᱟᱹᱱᱩᱜ ᱟᱹᱱᱤᱡ, ᱩᱱᱤ ᱫᱚ ᱯᱟᱨᱴᱤᱥᱤᱯᱮᱴ ᱵᱟᱭ ᱫᱟᱲᱮᱭᱟᱜᱼᱟ᱾ ᱟᱨ ᱱᱚᱣᱟ ᱫᱚ ᱢᱤᱱᱤᱢᱟᱢ ᱠᱚᱥᱴ ᱠᱟᱱᱟ, 99 ᱨᱩᱯᱤᱥ ᱵᱚᱱ ᱫᱚᱦᱚ ᱟᱠᱟᱜᱼᱟ᱾ ᱚᱱᱟ ᱛᱮ ᱱᱟᱜ ᱵᱚᱱ ᱫᱚᱦᱚ ᱟᱠᱟᱜᱼᱟ, ᱱᱚᱣᱟ ᱨᱮ 100 ᱠᱮᱱᱰᱤᱰᱮᱴ ᱜᱮᱵᱚᱱ ᱦᱟᱛᱟᱣ ᱫᱟᱲᱮᱭᱟᱠᱚᱣᱟ, 100 ᱠᱷᱚᱱ ᱪᱮᱛᱟᱱ ᱫᱚ ᱠᱮᱱᱰᱤᱰᱮᱴ ᱵᱟᱠᱚ ᱦᱟᱛᱟᱜᱼᱟ᱾ ᱪᱮᱫᱟᱜ ᱠᱤ ᱡᱮᱛᱮ ᱦᱚᱲᱟᱜ ᱡᱚᱣᱟᱵ ᱮᱢ ᱦᱩᱭᱩᱜᱼᱟ, ᱡᱮᱛᱮ ᱦᱚᱲᱟᱜ ᱠᱟᱛᱷᱟ ᱡᱟᱦᱟᱸ ᱠᱩᱞᱤᱭᱟᱠᱚ ᱚᱱᱟ ᱮᱢ ᱦᱩᱭᱩᱜᱼᱟ᱾ ᱚᱱᱟ ᱠᱷᱟᱹᱛᱤᱨ ᱛᱮ 100 ᱠᱮᱱᱰᱤᱰᱮᱴ ᱵᱚᱱ ᱫᱚᱦᱚ ᱟᱠᱟᱫ ᱠᱚᱣᱟ, ᱟᱨ 100 ᱠᱮᱱᱰᱤᱰᱮᱴ ᱛᱟᱞᱟ ᱨᱮᱜᱮ ᱱᱚᱣᱟ ᱠᱟᱛᱷᱟ ᱠᱚᱫᱚ ᱯᱟᱥᱱᱟᱜᱼᱟ, ᱞᱟᱹᱭ ᱥᱚᱫᱚᱨᱚᱜᱼᱟ᱾ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱥᱟᱱᱟᱢ ᱠᱚ ᱟᱹᱰᱤ ᱥᱟᱭ ᱥᱟᱭ ᱥᱟᱨᱦᱟᱣ, ᱟᱨ ᱟᱥᱟᱭᱟᱞᱤᱧ ᱱᱚᱣᱟ ᱵᱷᱤᱰᱤᱭᱳ ᱯᱮ ᱥᱮᱭᱟᱨᱟ, ᱰᱷᱮᱨ ᱠᱷᱚᱱ ᱰᱷᱮᱨ ᱞᱟᱹᱠᱛᱤᱭᱟᱱ ᱦᱚᱲ ᱴᱷᱮᱱ ᱯᱮ ᱥᱮᱴᱮᱨ ᱦᱚᱪᱚᱭᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱜᱩᱱ ᱢᱟᱱ ᱡᱚᱦᱟᱨ᱾